ᱥᱟᱵᱥᱠᱨᱟᱭᱤᱵ ᱛᱟᱵᱚᱱ ᱯᱮ ᱥᱟᱱᱛᱟᱞᱤ ᱥᱤᱠᱷᱟᱹᱣᱱᱟ ᱪᱮᱱᱮᱞ, ᱟᱨ ᱚᱱᱟ ᱥᱩᱨ ᱨᱮ ᱜᱷᱟᱱᱴᱤ ᱦᱚᱸ ᱫᱟᱵᱟᱣ ᱛᱟᱨᱟᱭ ᱛᱟᱵᱚᱱ ᱯᱮ, ᱡᱟᱛᱮ ᱡᱮᱢᱚᱱ ᱱᱚᱣᱟ ᱪᱮᱱᱮᱞ ᱠᱷᱚᱱ ᱡᱟᱦᱟᱱ ᱵᱷᱤᱰᱤᱭᱳ ᱜᱮ ᱟᱯᱞᱳᱰᱚᱜ, ᱛᱚᱵᱮ ᱟᱯᱮ ᱥᱩᱨ ᱛᱮ ᱡᱚᱛᱚ ᱠᱷᱚᱱ ᱢᱟᱲᱟᱝ ᱨᱮ ᱥᱮᱴᱮᱨᱚᱜ᱾ ᱥᱟᱱᱛᱟᱞᱤ ᱥᱤᱠᱷᱟᱹᱣᱱᱟ ᱪᱮᱱᱮᱞ ᱠᱷᱚᱱ ᱤᱧ ᱜᱮ ᱢᱮᱛᱷᱤᱭᱩ ᱢᱩᱨᱢᱩ, ᱟᱨ ᱟᱯᱮ ᱠᱚ ᱱᱚᱣᱟ ᱪᱮᱱᱮᱞ ᱨᱮ ᱡᱚᱛᱚ ᱦᱚᱲ ᱜᱤᱧ ᱟᱛᱟᱝ ᱫᱟᱨᱟᱢᱮᱫ ᱯᱮᱭᱟ᱾ ᱟᱫᱚ ᱛᱮᱦᱮᱧᱟᱜ ᱵᱷᱤᱰᱤᱭᱳ ᱫᱚ ᱢᱚᱡᱽ ᱛᱮᱫᱚ ᱵᱟᱝ ᱦᱩᱭᱩᱜᱼᱟ ᱯᱟᱥᱮᱡ, ᱪᱮᱫᱟᱜ ᱡᱮ ᱛᱮᱦᱮᱧ ᱫᱚ ᱟᱹᱭᱩᱵ ᱱᱟ, ᱫᱤᱱ ᱨᱮᱫᱚ ᱟᱹᱰᱤ ᱵᱮᱥᱛᱚᱧ ᱛᱟᱦᱮᱸ ᱠᱟᱱᱟ᱾ ᱟᱨ ᱟᱹᱭᱩᱵ ᱵᱮᱞᱟ ᱤᱧ ᱫᱚᱧ ᱥᱩᱴᱤᱝ, ᱵᱷᱤᱰᱤᱭᱳ ᱫᱚᱧ ᱵᱮᱱᱟᱣ ᱛᱮ ᱟᱹᱭᱩᱵ ᱵᱮᱞᱟ ᱫᱚ ᱥᱚᱢᱚᱭ ᱵᱟᱹᱧ ᱧᱟᱢ ᱞᱮᱫᱟ, ᱟᱫᱚ ᱱᱤᱛᱤᱧ ᱥᱩᱴᱤᱝ ᱮᱫᱟ᱾ ᱟᱫᱚ ᱛᱮᱦᱮᱧ ᱫᱚ ᱡᱟᱦᱟᱱᱟᱜ ᱴᱮᱠ ᱴᱚᱠ ᱥᱮ ᱚᱱᱟ ᱮᱴᱟᱜ ᱨᱮᱭᱟᱜ ᱫᱚ ᱵᱟᱵᱚᱱ ᱜᱟᱞᱢᱟᱨᱟᱣᱟ᱾ ᱛᱮᱦᱮᱧ ᱫᱚ ᱚᱱᱟ ᱥᱚᱢᱚᱭ ᱧᱩᱛ ᱜᱮ ᱤᱭᱟᱹᱛᱮ ᱛᱮᱦᱮᱧ ᱫᱚ ᱢᱤᱫᱴᱮᱡ ᱡᱤᱱᱤᱥ ᱵᱚᱱ ᱧᱮᱞᱟ, ᱴᱨᱤᱢᱟᱨ, ᱚᱠᱟ ᱫᱚ ᱜᱩᱪᱩ ᱦᱩᱭᱩᱜᱼᱟ ᱢᱮᱥᱤᱱ ᱠᱟᱱᱟ, ᱚᱱᱟᱧ ᱟᱱᱵᱚᱠᱥᱟ, ᱚᱱᱟᱧ ᱫᱮᱠᱷᱟᱣ ᱯᱮᱭᱟ ᱪᱮᱫ ᱞᱮᱠᱟᱭ ᱠᱟᱹᱢᱤᱭᱟ᱾ ᱛᱚᱵᱮ ᱫᱮᱞᱟ ᱵᱚᱱ ᱮᱛᱚᱦᱚᱵ ᱞᱮᱜᱮ᱾ ᱛᱚᱵᱮ ᱧᱮᱞ ᱯᱮ, ᱦᱚᱸᱜᱼᱚ ᱱᱟ ᱜᱮ ᱴᱨᱤᱢᱟᱨ ᱫᱚ ᱦᱚᱸᱜᱼᱚᱭ᱾ ᱱᱚᱣᱟ ᱨᱮᱱᱟᱜ ᱧᱩᱛᱩᱢ ᱫᱚ Pro Skin Advance Trimmer, Beard Trimmer Series 1000, PNHC 9046, ᱱᱚᱣᱟ ᱠᱟᱱᱟ ᱢᱚᱰᱮᱞ ᱱᱟᱢᱵᱟᱨ᱾ ᱟᱨ ᱱᱚᱣᱟ ᱫᱚ ᱯᱨᱳ ᱥᱠᱤᱱ ᱮᱰᱵᱷᱟᱱᱥ ᱴᱨᱤᱢᱟᱨ, ᱚᱱᱟ ᱫᱚ ᱧᱩᱛᱩᱢ ᱛᱮᱫ ᱠᱟᱱᱟ᱾ ᱟᱫᱚ ᱱᱚᱣᱟ ᱨᱮᱫᱚ ᱯᱮ ᱧᱮᱞ ᱫᱟᱲᱮᱭᱟᱜ ᱠᱟᱱᱟ, ᱱᱚᱜᱼᱚᱭ ᱢᱤᱫᱴᱮᱡ ᱫᱚ ᱱᱚᱣᱟ ᱛᱮ ᱟᱥᱚᱞ ᱢᱮᱥᱤᱱ ᱛᱮᱫ ᱠᱟᱱᱟ, ᱚᱠᱟᱴᱟᱜ ᱛᱮ ᱦᱩᱭᱩᱜᱼᱟ᱾ ᱟᱨ ᱱᱚᱣᱟ ᱨᱮᱫᱚ ᱱᱚᱣᱟ ᱥᱟᱭᱤᱡᱽ ᱮᱢ ᱞᱟᱹᱴᱩ ᱠᱟᱹᱴᱤᱡ ᱫᱟᱲᱮᱭᱟᱜᱼᱟ, ᱛᱤᱱᱟᱹᱜ ᱡᱤᱞᱤᱧ ᱟᱢᱟᱜ ᱩᱵ ᱞᱟᱜᱟᱜ ᱠᱟᱱᱟ, ᱩᱵ ᱞᱟᱜᱟᱣᱟᱢ ᱠᱟᱱᱟ, ᱛᱤᱱᱟᱹᱜ ᱡᱤᱞᱤᱧ ᱫᱚᱦᱚᱭ᱾ ᱟᱨ ᱱᱚᱣᱟ ᱫᱚ ᱢᱤᱫᱴᱮᱡ ᱵᱨᱟᱥ, ᱟᱨ ᱱᱚᱣᱟ ᱫᱚ ᱢᱤᱫᱴᱮᱡ ᱥᱩᱱᱩᱢ ᱯᱟᱥᱮᱡ ᱥᱮ ᱪᱮᱫ ᱠᱟᱱᱟ ᱚᱱᱟ, ᱟᱨ ᱱᱤᱭᱟᱹ ᱫᱚ ᱢᱤᱫᱴᱮᱡ ᱪᱟᱨᱡᱟᱨ ᱠᱟᱱᱟ᱾ ᱟᱫᱚ ᱫᱮᱞᱟ ᱵᱚᱱ ᱱᱚᱣᱟ ᱫᱚᱵᱚᱱ ᱠᱷᱩᱞᱟᱹ ᱠᱟᱜ ᱞᱮᱜᱮ᱾ ᱢᱤᱫᱴᱮᱡ ᱠᱟᱛᱷᱟᱧ ᱞᱟᱹᱭ ᱯᱮᱭᱟ ᱡᱮ ᱱᱤᱭᱟᱹ ᱫᱚ ᱞᱟᱦᱟ ᱦᱚᱸ ᱤᱭᱩᱡᱽ ᱠᱟᱫᱟ ᱚᱲᱟᱜ ᱨᱮ ᱟᱹᱜᱩ ᱠᱟᱛᱮ, ᱟᱫᱚ ᱯᱟᱥᱮᱡ ᱢᱟᱨᱮ ᱜᱮᱯᱮ ᱧᱮᱞᱟ, ᱢᱮᱱᱠᱷᱟᱱ ᱱᱚᱣᱟ ᱫᱚ ᱠᱷᱟᱹᱞᱤᱧ ᱩᱫᱩᱜ ᱯᱮᱭᱟ ᱡᱮ ᱱᱚᱣᱟ ᱨᱮᱱᱟᱜ ᱫᱚ ᱥᱯᱮᱥᱤᱯᱷᱤᱠ ᱠᱚ ᱪᱮᱫ ᱠᱟᱱᱟ᱾ ᱟᱨ ᱱᱚᱣᱟ ᱱᱟᱠᱷᱟ ᱵᱚᱱ ᱧᱮᱞᱟ ᱡᱮ ᱟᱯᱮ ᱯᱮ ᱠᱤᱨᱤᱧ ᱠᱷᱟᱡ ᱚᱱᱞᱟᱭᱤᱱ ᱚᱠᱟᱴᱟᱜ ᱠᱟᱞᱟᱨ ᱞᱟᱜᱟᱣ ᱯᱮᱭᱟ ᱚᱱᱟᱴᱟᱜ ᱜᱮᱯᱮ ᱧᱟᱢᱟ, ᱚᱠᱟᱴᱟᱜ ᱨᱚᱝ ᱛᱮᱯᱮ ᱚᱸᱰᱮ ᱯᱮ ᱥᱤᱞᱮᱠᱴᱟ ᱠᱤᱨᱤᱧ ᱥᱚᱢᱚᱭ ᱚᱱᱟ ᱜᱮᱯᱮ ᱧᱟᱢᱟ᱾ ᱟᱨ ᱱᱚᱣᱟ ᱨᱮᱫᱚ QR code, ᱟᱨ ᱱᱚᱣᱟ ᱱᱟᱠᱷᱟ ᱩᱞᱴᱟᱹ ᱥᱟᱭᱤᱰ ᱦᱚᱸ ᱤᱱᱠᱟᱱ ᱜᱮᱭᱟ᱾ ᱱᱚᱰᱮ ᱫᱚ ᱠᱚ ᱚᱞ ᱠᱟᱫᱟ 0.25 ᱢᱤᱞᱤᱢᱤᱴᱟᱨ ᱯᱨᱤᱥᱤᱥᱚᱱ᱾ ᱚᱱᱟ ᱫᱚ ᱯᱟᱥᱮᱡ ᱠᱷᱟᱴᱚ, ᱯᱟᱥᱮᱡ ᱤᱱᱟᱹᱜ ᱠᱷᱟᱴᱚᱢ ᱤᱭᱟᱹ ᱫᱟᱲᱮᱭᱟᱜᱼᱟ᱾ ᱟᱨ ᱱᱚᱣᱟ ᱫᱚ ᱡᱩᱫᱟᱹ ᱡᱩᱫᱟᱹ ᱡᱟᱭᱜᱟ ᱨᱮ, ᱡᱩᱫᱟᱹ ᱡᱩᱫᱟᱹ ᱠᱟᱱᱴᱨᱤ ᱨᱮ, ᱡᱩᱫᱟᱹ ᱡᱩᱫᱟᱹ ᱫᱮᱥ ᱨᱮ ᱱᱚᱣᱟ ᱫᱚ ᱮᱵᱮᱞᱮᱵᱮᱞ ᱜᱮᱭᱟ, ᱚᱱᱟᱛᱮ ᱱᱚᱰᱮ ᱡᱩᱫᱟᱹ ᱡᱩᱫᱟᱹ ᱵᱷᱟᱥᱟ ᱛᱮᱠᱚ ᱚᱞ ᱠᱟᱫᱟ᱾ ᱱᱚᱣᱟ ᱫᱚ ᱤᱝᱞᱮᱱᱰ ᱨᱮᱱᱟᱜ, ᱟᱨ ᱱᱚᱰᱮ ᱡᱩᱫᱟᱹ ᱡᱩᱫᱟᱹ ᱢᱮᱱᱟᱜᱼᱟ, ᱮᱴᱟᱜ ᱮᱴᱟᱜ ᱠᱟᱱᱴᱨᱤ ᱠᱚᱨᱮᱱᱟᱜ ᱵᱷᱟᱥᱟ ᱛᱮᱠᱚ ᱚᱞ ᱵᱟᱲᱟ ᱠᱟᱫᱟ᱾ ᱱᱚᱣᱟ ᱫᱚ ᱧᱮᱞ ᱫᱟᱲᱮᱭᱟᱜ ᱯᱮ᱾ ᱟᱨ ᱪᱮᱛᱟᱱ ᱱᱟᱠᱷᱟ ᱨᱮᱫᱚ ᱢᱮᱱᱟᱜᱼᱟ ᱵᱤᱭᱟᱨᱰ ᱴᱨᱤᱢᱟᱨ ᱥᱤᱨᱤᱡᱽ, ᱜᱩᱪᱩ ᱦᱩᱭᱩᱜᱼᱟ, ᱚᱱᱟ ᱠᱚ ᱚᱞ ᱠᱟᱫᱟ 1000᱾ ᱟᱨ ᱞᱟᱛᱟᱨ ᱱᱟᱠᱷᱟ ᱨᱮᱫᱚ ᱢᱮᱱᱟᱜᱼᱟ, ᱪᱮᱫ ᱦᱚᱸ ᱵᱟᱹᱱᱩᱜᱼᱟ ᱱᱚᱣᱟ ᱱᱟᱠᱷᱟ ᱨᱮᱫᱚ, ᱯᱩᱸᱰ ᱜᱮᱭᱟ᱾ ᱟᱫᱚ ᱪᱚᱞᱚ ᱵᱚᱱ ᱠᱷᱩᱞᱟᱹ ᱠᱟᱜ ᱞᱮᱜᱮ, ᱱᱚᱣᱟ ᱫᱚᱵᱚᱱ ᱧᱮᱞᱟ᱾ ᱛᱚᱵᱮ ᱧᱮᱞ ᱯᱮ, ᱱᱚᱣᱟ ᱫᱚ ᱵᱞᱩ ᱠᱟᱞᱟᱨ ᱛᱮ ᱩᱰᱩᱠ ᱱᱟ, ᱟᱨ ᱱᱚᱣᱟ ᱛᱮ ᱠᱟᱱᱟ ᱟᱥᱚᱞ ᱴᱨᱤᱢᱟᱨ ᱫᱚ᱾ ᱧᱮᱞ ᱫᱟᱲᱮᱭᱟᱜ ᱠᱟᱱᱟ ᱯᱮ, ᱱᱚᱣᱟ ᱛᱮ ᱠᱟᱱᱟ ᱟᱥᱚᱞ ᱴᱨᱤᱢᱟᱨ ᱫᱚ᱾ ᱦᱚᱸᱜᱼᱚᱭ ᱱᱚᱣᱟ ᱜᱮ ᱟᱥᱚᱞᱟᱜ ᱫᱚᱭ ᱠᱟᱹᱢᱤᱭᱟ᱾ ᱱᱚᱣᱟ ᱫᱚᱯᱮ ᱪᱷᱟᱰᱟᱣ ᱫᱟᱲᱮᱭᱟᱜᱼᱟ᱾ ᱱᱚᱣᱟ ᱫᱚ ᱢᱤᱞᱤᱢᱤᱴᱟᱨ ᱛᱤᱱᱟᱹᱜ ᱠᱷᱟᱴᱚ ᱞᱟᱜᱟᱣ ᱟᱢᱟ, ᱚᱱᱟ ᱱᱚᱣᱟ ᱨᱮᱫᱚᱢ ᱤᱭᱟᱹ ᱫᱟᱲᱮᱭᱟᱜᱼᱟ᱾ ᱟᱨᱤᱧ ᱞᱟᱹᱭ ᱟᱯᱮᱭᱟ, ᱱᱚᱸᱰᱮ ᱫᱚ ᱵᱟᱨᱭᱟ ᱵᱞᱮᱰ ᱢᱮᱱᱟᱜᱼᱟ, ᱪᱮᱛᱟᱱ ᱞᱟᱛᱟᱨ᱾ ᱚᱱᱟ ᱫᱚ ᱵᱷᱤᱛᱨᱤ ᱨᱮ ᱵᱷᱟᱭᱵᱨᱮᱴᱤᱝ ᱢᱚᱴᱚᱨ ᱢᱮᱱᱟᱜᱼᱟ, ᱵᱷᱤᱛᱨᱤ ᱨᱮ ᱵᱷᱟᱭᱵᱨᱮᱴᱤᱝ ᱢᱚᱴᱚᱨ ᱢᱮᱱᱟᱜᱼᱟ᱾ ᱚᱱᱟ ᱵᱷᱟᱭᱵᱨᱮᱴᱤᱝ ᱢᱚᱴᱚᱨ ᱫᱚ ᱚᱱᱟ ᱪᱮᱛᱟᱱᱟᱜ ᱵᱞᱮᱰ ᱫᱚ ᱦᱚᱸᱜᱼᱚᱝᱠᱟ ᱚᱪᱚᱭᱟ, ᱞᱟᱛᱟᱨᱟᱜ ᱵᱞᱮᱰ ᱱᱚᱝᱠᱟ ᱢᱮᱱᱟᱜᱼᱟ ᱵᱟᱝ, ᱚᱱᱟ ᱞᱟᱛᱟᱨᱟᱜ ᱵᱞᱮᱰ ᱟᱨ ᱪᱮᱛᱟᱱᱟᱜ ᱵᱞᱮᱰ, ᱪᱮᱛᱟᱱᱟᱜ ᱵᱞᱮᱰ ᱫᱚ, ᱞᱟᱛᱟᱨᱟᱜ ᱵᱞᱮᱰ ᱫᱚ ᱤᱱᱠᱟ ᱜᱮ ᱛᱟᱦᱮᱱᱟ, ᱛᱷᱤᱨ ᱜᱮ, ᱟᱨ ᱪᱮᱛᱟᱱᱟᱜ ᱵᱞᱮᱰ ᱫᱚ ᱢᱚᱴᱚᱨ ᱛᱮ, ᱚᱱᱟ ᱵᱷᱟᱭᱵᱨᱮᱴᱤᱝ ᱢᱚᱴᱚᱨ ᱛᱮ ᱱᱚᱝᱠᱟᱜᱼᱟ, ᱱᱚᱝᱠᱟ᱾ ᱟᱫᱚ ᱩᱱ ᱥᱚᱢᱚᱭ ᱜᱮ ᱱᱚᱣᱟ ᱯᱷᱟᱸᱠ ᱨᱮᱫᱚ ᱩᱵ ᱫᱚ ᱥᱤᱴᱱᱟᱹᱜᱼᱟ ᱟᱨ ᱩᱱ ᱥᱚᱢᱚᱭ ᱜᱮ ᱱᱚᱝᱠᱟ ᱜᱮᱫ ᱛᱟᱨᱟᱜᱼᱟ᱾ ᱛᱚᱵᱮᱧ ᱩᱫᱩᱜ ᱯᱮᱭᱟ ᱱᱚᱣᱟ ᱪᱮᱫ ᱞᱮᱠᱟᱭ ᱠᱟᱹᱢᱤᱭᱮᱫᱟ᱾ ᱚᱱᱮ ᱯᱮ ᱧᱮᱞ ᱫᱟᱲᱮᱭᱟᱜ ᱠᱟᱱᱟ, ᱵᱷᱟᱭᱵᱨᱮᱴᱚᱜ ᱠᱟᱱᱟ, ᱢᱟᱱᱮ ᱦᱟᱱᱛᱮ ᱱᱟᱛᱮᱜ ᱠᱟᱱᱟ ᱪᱮᱛᱟᱱ ᱨᱮᱱᱟᱜ ᱫᱚ᱾ ᱟᱨ ᱥᱟᱭᱤᱰ ᱨᱮ ᱢᱮᱱᱟᱜᱼᱟ ᱢᱤᱫᱴᱮᱡ ᱥᱩᱭᱤᱪ, ᱞᱟᱛᱟᱨ ᱥᱮᱫ ᱨᱮ ᱵᱮᱴᱨᱤ᱾ ᱵᱮᱴᱨᱤ ᱫᱚ ᱱᱚᱣᱟ ᱚᱠᱟᱴᱟᱜ ᱯᱮ ᱠᱤᱨᱤᱧᱟ, ᱱᱚᱣᱟ ᱛᱩᱞᱩᱡ ᱚᱠᱟᱴᱟᱜ ᱧᱟᱢᱚᱜ, ᱚᱱᱟ ᱵᱮᱴᱨᱤ ᱫᱚ ᱟᱹᱰᱤ ᱜᱷᱟᱹᱲᱤᱡ ᱫᱚ ᱵᱟᱝ ᱛᱟᱦᱮᱱ ᱠᱟᱱᱟ ᱪᱟᱨᱡᱽ᱾ ᱱᱚᱣᱟ ᱯᱮ ᱠᱷᱩᱞᱟᱹᱣ ᱫᱟᱲᱮᱭᱟᱜᱼᱟ᱾ ᱡᱩᱫᱤ ᱯᱮ ᱢᱮᱱ ᱠᱷᱟᱡ ᱟᱯᱮ ᱵᱟᱡᱟᱨ ᱠᱷᱚᱡ ᱜᱮᱯᱮ ᱠᱤᱨᱤᱧ ᱫᱟᱲᱮᱭᱟᱜᱼᱟ ᱮᱴᱟᱜ ᱵᱮᱴᱨᱤ᱾ ᱱᱚᱣᱟ ᱫᱚ 600 mAh ᱨᱮᱱᱟᱜ ᱠᱟᱱᱟ, 1.2 ᱵᱷᱳᱞᱴ᱾ ᱱᱚᱣᱟ ᱵᱮᱴᱨᱤ ᱡᱩᱫᱤ ᱱᱚᱝᱠᱟᱱᱟᱜ ᱡᱩᱫᱤ ᱵᱟᱡᱟᱨ ᱨᱮᱭᱟᱜ ᱯᱮ ᱠᱤᱨᱤᱧ ᱠᱷᱟᱡ, ᱯᱮᱱᱥᱤᱞ ᱵᱮᱴᱨᱤ ᱯᱮ ᱠᱤᱨᱤᱧ ᱠᱷᱟᱡ ᱵᱟᱡᱟᱨ ᱨᱮᱭᱟᱜ, ᱛᱚᱵᱮ ᱚᱱᱟ ᱫᱚᱯᱮ ᱧᱟᱢᱟ 3 ᱵᱷᱳᱞᱴ ᱨᱮᱭᱟᱜ ᱯᱟᱥᱮᱡ᱾ ᱱᱚᱸᱰᱮ ᱚᱞ ᱠᱟᱱᱟ 110 to 240 ᱵᱷᱳᱞᱴ, ᱢᱟᱱᱮ ᱟᱯᱮ ᱯᱮ ᱪᱟᱨᱡᱽ ᱠᱷᱟᱡ ᱱᱤᱱᱟᱹᱜ ᱰᱤᱜᱽᱨᱤ ᱨᱮ, ᱱᱤᱱᱟᱹᱜ ᱵᱷᱳᱞᱴ ᱠᱟᱨᱮᱱᱴ ᱛᱮᱯᱮ ᱟᱯᱮ ᱫᱚᱯᱮ ᱪᱟᱨᱡᱽ ᱫᱟᱲᱮᱭᱟᱜᱼᱟ᱾ ᱱᱚᱸᱰᱮ ᱢᱮᱱᱟᱜᱼᱟ ᱪᱟᱨᱡᱤᱝ ᱯᱚᱭᱮᱱᱴ᱾ ᱟᱨ ᱪᱮᱛᱟᱱ ᱱᱟᱠᱷᱟ ᱨᱮ ᱚᱞ ᱠᱟᱱᱟ ᱯᱟᱨᱯᱷᱮᱠᱴ ᱱᱳᱵᱷᱟ᱾ Perfect choice. ᱟᱨ ᱪᱮᱛᱟᱱ ᱱᱟᱠᱷᱟ ᱱᱚᱛᱮ ᱫᱚ ᱪᱮᱫ ᱦᱚᱸ ᱵᱟᱹᱱᱩᱜᱼᱟ᱾ ᱧᱮᱞ ᱯᱮ ᱥᱟᱭᱤᱰ, ᱱᱚᱣᱟ ᱱᱟᱠᱷᱟ ᱥᱟᱭᱤᱰ ᱨᱮ ᱪᱮᱫ ᱦᱚᱸ ᱵᱟᱹᱱᱩᱜᱼᱟ᱾ ᱱᱚᱣᱟ ᱱᱟᱠᱷᱟ ᱥᱟᱭᱤᱰ ᱨᱮ ᱥᱩᱭᱤᱪ, ᱱᱚᱸᱰᱮ ᱢᱤᱫᱴᱮᱡ ᱤᱱᱰᱤᱠᱮᱴᱤᱝ ᱞᱟᱭᱤᱴ, ᱪᱟᱨᱡᱽ ᱥᱚᱢᱚᱭ ᱟᱯᱮ ᱱᱚᱸᱰᱮ ᱢᱤᱫᱴᱮᱡ ᱞᱟᱭᱤᱴ ᱡᱩᱞᱩᱜᱼᱟ᱾ ᱟᱨ ᱱᱚᱸᱰᱮ ᱢᱮᱱᱟᱜᱼᱟ ᱟᱨ ᱵᱟᱨᱭᱟ ᱱᱚᱝᱠᱟᱱᱟᱜ ᱱᱚᱣᱟ ᱢᱤᱞᱤᱢᱤᱴᱟᱨ ᱤᱭᱟᱹ, ᱱᱚᱣᱟ ᱯᱮ ᱛᱤᱱᱟᱹᱜ ᱡᱤᱞᱤᱧ ᱞᱟᱜᱟᱣ ᱯᱮᱭᱟ ᱩᱵ, ᱚᱱᱠᱟ ᱦᱤᱥᱟᱹᱵ ᱛᱮ ᱱᱚᱣᱟ ᱫᱚ 6 ᱢᱤᱞᱤᱢᱤᱴᱟᱨ ᱩᱵ ᱯᱮ ᱫᱚᱦᱚ ᱫᱟᱲᱮᱭᱟᱜᱼᱟ᱾ ᱟᱨ ᱱᱚᱣᱟ ᱫᱚ 9 ᱢᱤᱞᱤᱢᱤᱴᱟᱨ ᱩᱵ ᱥᱮ ᱜᱩᱪᱩ, ᱱᱚᱣᱟ ᱫᱚ ᱩᱵ ᱦᱩᱭᱩᱜᱼᱟ, ᱤᱭᱟᱹ, ᱩᱵ ᱠᱟᱹᱯᱪᱤᱭᱟᱜ ᱫᱚ ᱵᱟᱝ ᱠᱟᱱᱟ, ᱜᱩᱪᱩ ᱦᱩᱭᱩᱜᱼᱟ᱾ ᱢᱮᱱᱠᱷᱟᱱ 9 ᱢᱤᱞᱤᱢᱤᱴᱟᱨ ᱢᱟ ᱦᱚᱲ ᱢᱟ ᱩᱵ ᱜᱮᱠᱚ ᱫᱚᱦᱚᱭᱮᱫ ᱠᱟᱱ᱾ ᱟᱫᱚ ᱡᱩᱫᱤ ᱩᱵ ᱯᱮ ᱠᱟᱹᱯᱪᱤ ᱠᱷᱟᱱ ᱫᱚ ᱡᱟᱛᱮ ᱡᱮᱢᱚᱱ ᱰᱷᱮᱨ ᱩᱵ, ᱟᱹᱰᱤ ᱫᱟᱹᱨᱭᱟᱹ ᱩᱵ ᱨᱮᱫᱚ ᱟᱞᱚᱯᱮ ᱠᱟᱹᱯᱪᱤᱭᱟ᱾ ᱪᱮᱫ ᱞᱮᱠᱟ ᱠᱟᱹᱴᱤᱡ ᱜᱤᱫᱽᱨᱟᱹ ᱠᱚᱣᱟᱜ ᱫᱚᱯᱮ ᱠᱟᱹᱯᱪᱤ ᱫᱟᱲᱮᱭᱟᱜᱼᱟ ᱱᱚᱣᱟᱛᱮ, ᱥᱟᱭᱤᱰ ᱛᱮᱱᱟᱜ, ᱛᱟᱞᱟ ᱛᱮᱱᱟᱜ ᱫᱚ ᱵᱟᱝ, ᱠᱷᱟᱹᱞᱤ ᱥᱟᱭᱤᱰ ᱛᱮᱱᱟᱜ ᱯᱮ ᱠᱟᱹᱯᱪᱤ ᱫᱟᱲᱮᱭᱟᱜᱼᱟ᱾ ᱟᱨ ᱤᱧ ᱞᱟᱹᱭ ᱯᱮᱭᱟ, ᱱᱚᱣᱟ ᱫᱚ ᱪᱟᱨᱡᱟᱨ ᱠᱟᱱᱟ ᱱᱚᱣᱟ ᱨᱮᱭᱟᱜ, ᱱᱚᱣᱟ ᱨᱮᱭᱟᱜ ᱪᱟᱨᱡᱟᱨ ᱠᱟᱱᱟ᱾ ᱟᱨ ᱱᱚᱣᱟ ᱪᱟᱨᱡᱟᱨ ᱫᱚ ᱱᱚᱰᱮ ᱱᱚᱝᱠᱟ ᱯᱮ ᱜᱩᱛᱩ ᱞᱮᱠᱷᱟᱱ, ᱜᱩᱛᱩ ᱠᱟᱛᱮ ᱱᱚᱣᱟ ᱪᱟᱨᱡᱤᱝ ᱯᱚᱭᱮᱱᱴ ᱫᱚ, ᱱᱚᱣᱟ ᱫᱚ ᱪᱟᱨᱡᱤᱝ ᱯᱚᱭᱮᱱᱴ ᱨᱮ ᱚᱱᱟ ᱯᱞᱟᱜᱽ ᱜᱩᱛᱩ ᱞᱮᱠᱷᱟᱡ ᱱᱚᱰᱮ ᱫᱚ ᱢᱤᱫᱴᱮᱡ ᱤᱱᱰᱤᱠᱮᱴᱤᱝ ᱞᱟᱭᱤᱴ ᱦᱤᱡᱩᱜᱼᱟ, ᱱᱚᱰᱮ ᱢᱤᱫᱴᱮᱡ ᱟᱨᱟᱜ ᱜᱮ ᱡᱩᱞᱩᱜᱼᱟ᱾ ᱩᱱ ᱥᱚᱢᱚᱭ ᱯᱮ ᱟᱯᱮ ᱫᱚᱯᱮ ᱵᱩᱡᱷᱟᱹᱣ ᱫᱟᱲᱮᱭᱟᱜᱼᱟ ᱡᱮ ᱱᱚᱣᱟ ᱫᱚ ᱪᱟᱨᱡᱚᱜ ᱠᱟᱱᱟ ᱥᱮ ᱵᱟᱝ᱾ ᱟᱨ ᱱᱚᱣᱟ ᱚᱠᱟ ᱯᱮ ᱧᱮᱞᱮᱫ ᱠᱟᱱ ᱱᱚᱣᱟ ᱪᱚᱴ ᱨᱮ, ᱱᱚᱣᱟ ᱫᱚ ᱱᱤᱛᱤᱧ ᱞᱟᱜᱟᱣ ᱠᱟᱫᱟ᱾ ᱱᱤᱭᱟᱹ ᱫᱚ 3 ᱢᱤᱞᱤᱢᱤᱴᱟᱨ ᱨᱮᱭᱟᱜ ᱠᱟᱱᱟ᱾ ᱱᱚᱣᱟ 3 ᱢᱤᱞᱤᱢᱤᱴᱟᱨ ᱩᱵ ᱯᱮ ᱫᱚᱦᱚ ᱫᱟᱲᱮᱭᱟᱜᱼᱟ᱾ ᱱᱚᱣᱟ ᱫᱚ ᱞᱟᱹᱴᱩ ᱠᱟᱹᱴᱤᱡ ᱦᱤᱥᱟᱹᱵ ᱛᱮ ᱞᱟᱹᱴᱩ ᱠᱟᱹᱴᱤᱡ ᱢᱮᱱᱟᱜᱼᱟ᱾ ᱱᱚᱣᱟ ᱫᱚ ᱡᱩᱫᱟᱹ ᱡᱩᱫᱟᱹ ᱜᱮᱭᱟ᱾ ᱱᱚᱜᱼᱚᱭ ᱱᱚᱣᱟ ᱫᱚ ᱠᱟᱹᱴᱤᱡ, ᱤᱱᱟᱹ ᱛᱟᱭᱚᱢ ᱱᱚᱣᱟ ᱞᱟᱹᱴᱩ, ᱤᱱᱟᱹ ᱛᱟᱭᱚᱢ ᱱᱚᱣᱟ ᱞᱟᱹᱴᱩ᱾ ᱟᱨᱦᱚᱸ ᱡᱩᱫᱤ ᱩᱵ ᱮᱠᱫᱚᱢ ᱯᱩᱴᱩᱨ ᱩᱛᱟᱹᱨ ᱯᱮ ᱢᱮᱱᱮᱫ ᱠᱷᱟᱡ, ᱱᱚᱣᱟ ᱠᱷᱩᱞᱟᱹ ᱠᱟᱛᱮ ᱯᱮ ᱠᱟᱹᱯᱪᱤ ᱫᱟᱲᱮᱭᱟᱜᱼᱟ᱾ ᱢᱮᱱᱠᱷᱟᱱ ᱱᱚᱣᱟ ᱠᱷᱩᱞᱟᱹ ᱠᱟᱛᱮ ᱫᱚ ᱛᱷᱚᱲᱟ ᱰᱮᱧᱡᱟᱨ ᱧᱚᱜ ᱜᱮᱭᱟ, ᱪᱮᱫᱟᱜ ᱡᱮ ᱱᱟᱣᱟ ᱦᱚᱲ ᱚᱠᱚᱭ ᱵᱟᱠᱚ ᱠᱟᱹᱯᱪᱤ ᱵᱟᱲᱟ ᱟᱠᱟᱫ ᱢᱤᱫ ᱫᱷᱚᱢ ᱦᱚᱸ, ᱩᱱᱠᱩ ᱫᱚ ᱡᱟᱛᱮ ᱡᱮᱢᱚᱱ ᱮᱠᱮᱱ ᱱᱚᱣᱟ ᱛᱮᱫᱚ ᱟᱞᱚ ᱠᱚ ᱠᱟᱹᱯᱪᱤ ᱞᱟᱦᱟᱭᱟ᱾ ᱪᱮᱫᱟᱜ ᱡᱮ ᱚᱠᱟ ᱪᱮᱫ ᱞᱮᱠᱟ ᱞᱮᱱ ᱠᱷᱟᱡ ᱪᱚᱝ ᱞᱩᱛᱩᱨ ᱥᱩᱨ ᱨᱮᱢ ᱟᱹᱜᱩ ᱞᱮᱠᱷᱟᱡ ᱞᱩᱛᱩᱨ ᱜᱮᱫ ᱡᱟᱦᱟᱱᱚᱜᱼᱟ᱾ ᱚᱱᱟ ᱤᱭᱟᱹᱛᱮ ᱚᱱᱟ ᱫᱚ ᱣᱟᱨᱱᱤᱝ ᱤᱧ ᱮᱢᱟ ᱯᱮ ᱠᱟᱱᱟ ᱡᱮ ᱱᱟᱣᱟ ᱦᱚᱲ ᱫᱚ ᱱᱚᱣᱟ ᱫᱚ ᱮᱠᱮᱱ ᱱᱚᱣᱟ ᱛᱮᱫᱚ ᱟᱞᱚᱯᱮ ᱜᱮᱫ᱾ ᱤᱱᱟᱹ ᱜᱮᱛᱤᱧ ᱤᱧ ᱥᱮᱫ ᱠᱷᱚᱡ ᱫᱚ ᱮᱰᱵᱷᱟᱭᱤᱥ᱾ ᱟᱨ ᱢᱤᱫᱴᱮᱡ ᱡᱤᱱᱤᱥ ᱢᱮᱱᱟᱜᱼᱟ, ᱱᱚᱣᱟ ᱫᱚ ᱪᱮᱫ ᱠᱟᱱᱟ ᱯᱟᱥᱮᱡ ᱫᱚ, ᱱᱚᱣᱟ ᱥᱩᱱᱩᱢ ᱠᱟᱱᱟ ᱯᱟᱥᱮᱡ᱾ ᱱᱚᱰᱮ ᱚᱠᱟ ᱴᱷᱮᱡ ᱡᱟᱢ ᱧᱚᱜ ᱞᱮᱱ ᱠᱷᱟᱡ, ᱱᱚᱰᱮ ᱢᱚᱴᱚᱨ ᱨᱮ ᱡᱟᱢ ᱧᱚᱜ ᱞᱮᱱ ᱠᱷᱟᱡ, ᱱᱚᱣᱟ ᱚᱠᱟ ᱴᱷᱮᱡ ᱤᱭᱟᱹ ᱠᱟᱱᱟ, ᱵᱷᱟᱭᱵᱨᱮᱴᱚᱜ ᱠᱟᱱᱟ, ᱚᱱᱟ ᱯᱟᱥᱮᱡ ᱡᱟᱢ ᱧᱚᱜ ᱞᱮᱱ ᱠᱷᱟᱡ ᱱᱚᱰᱮ ᱠᱚ ᱫᱩᱞᱟᱜᱼᱟ ᱱᱚᱣᱟ ᱥᱩᱱᱩᱢ ᱫᱚ᱾ ᱱᱚᱣᱟ ᱯᱮ ᱧᱮᱞ ᱫᱟᱲᱮᱭᱟᱜ ᱠᱟᱱᱟ᱾ ᱢᱮᱱᱠᱷᱟᱱ ᱱᱚᱣᱟ ᱥᱩᱱᱩᱢ ᱫᱚ ᱤᱧ ᱫᱚ ᱱᱤᱛ ᱫᱷᱟᱹᱵᱤᱡ ᱵᱟᱹᱧ ᱤᱭᱩᱡᱽ ᱠᱟᱫᱟ, ᱤᱱᱠᱟ ᱜᱮ ᱢᱮᱱᱟᱜᱼᱟ᱾ ᱛᱚᱵᱮᱧ ᱞᱟᱹᱭ ᱟᱯᱮ ᱠᱟᱱ ᱛᱟᱦᱮᱱ ᱡᱮ ᱱᱚᱣᱟ ᱫᱚ ᱱᱚᱰᱮ ᱯᱟᱥᱮᱡ ᱠᱚ ᱞᱟᱜᱟᱣᱟ, ᱤᱧ ᱦᱚᱸ ᱵᱟᱹᱧ ᱤᱭᱩᱡᱽ ᱠᱟᱜ ᱛᱮ ᱵᱟᱹᱧ ᱵᱟᱰᱟᱭᱟ᱾ ᱱᱚᱰᱮ ᱯᱟᱥᱮᱡ ᱠᱚ ᱞᱟᱜᱟᱣᱟ ᱱᱚᱣᱟ ᱵᱷᱟᱭᱵᱨᱮᱥᱚᱱ ᱛᱷᱤᱨ ᱞᱮᱱ ᱠᱷᱟᱡ ᱥᱮ ᱡᱟᱢ ᱧᱚᱜ ᱞᱮᱱ ᱠᱷᱟᱡ ᱱᱚᱰᱮ ᱯᱟᱥᱮᱡ ᱠᱚ ᱞᱟᱜᱟᱣᱟ᱾ ᱟᱨ ᱱᱚᱣᱟ ᱦᱚᱸᱧ ᱞᱟᱹᱭᱟᱫ ᱯᱮᱭᱟ ᱱᱚᱣᱟ ᱪᱮᱫ ᱠᱟᱱᱟ ᱢᱮᱱᱛᱮ᱾ ᱟᱨ ᱱᱚᱰᱮ ᱯᱤᱠᱪᱟᱨ ᱨᱮ ᱚᱠᱟ ᱯᱮ ᱧᱮᱞ ᱞᱮᱫ ᱵᱨᱟᱥ, ᱱᱚᱣᱟ ᱵᱨᱟᱥ ᱫᱚ ᱤᱭᱩᱡᱽ ᱠᱤᱫᱟᱹᱧ, ᱱᱚᱣᱟ ᱫᱚ ᱢᱟᱱᱮ ᱚᱠᱟ ᱥᱮᱫ ᱪᱚᱝ ᱫᱚᱦᱚ ᱟᱫ ᱠᱟᱜ, ᱟᱫᱚ ᱵᱟᱹᱧ ᱩᱫᱩᱜ ᱫᱟᱲᱮᱭᱟᱯᱮ ᱠᱟᱱᱟ᱾ ᱟᱫᱚ ᱱᱚᱣᱟ ᱚᱠᱟᱴᱟᱜ ᱯᱷᱳᱴᱳ ᱨᱮᱯᱮ ᱧᱮᱞᱮᱫ ᱠᱟᱱ ᱵᱨᱟᱥ ᱫᱚ, ᱚᱱᱟ ᱫᱚ ᱱᱚᱰᱮ ᱚᱠᱟ ᱴᱷᱮᱡ ᱜᱩᱪᱩ ᱥᱚᱜᱮᱜᱼᱟ, ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱠᱚᱨᱮ ᱜᱩᱪᱩ ᱥᱮ ᱩᱵ, ᱱᱚᱜᱼᱚ ᱱᱚᱣᱟ ᱠᱚᱨᱮ ᱥᱚᱜᱮ ᱵᱟᱲᱟᱣ ᱠᱟᱱᱟ, ᱥᱚᱜᱮᱜᱼᱟ᱾ ᱚᱱᱟ ᱠᱚ ᱱᱚᱣᱟ ᱵᱨᱟᱥ ᱩᱰᱩᱝ ᱞᱟᱹᱜᱤᱫ, ᱵᱨᱟᱥ ᱛᱮᱫᱚ ᱵᱨᱟᱥ ᱠᱟᱛᱮ ᱦᱚᱴᱚᱨ ᱩᱰᱩᱝ ᱞᱟᱹᱜᱤᱫ ᱠᱟᱱᱟ᱾ ᱟᱨ ᱱᱚᱣᱟ ᱠᱚᱨᱮ ᱥᱚᱜᱮ ᱡᱟᱦᱟᱱ ᱠᱚᱜ ᱠᱷᱟᱡ, ᱚᱱᱟ ᱵᱨᱟᱥ ᱛᱮᱫᱚ ᱯᱮ ᱦᱚᱴᱚᱨ ᱩᱰᱩᱝ ᱫᱟᱲᱮᱭᱟᱜᱼᱟ ᱥᱮ ᱯᱮ ᱵᱨᱟᱥ ᱠᱟᱛᱮ ᱥᱟᱯᱷᱟ ᱩᱰᱩᱝ ᱫᱟᱲᱮᱭᱟᱜᱼᱟ ᱯᱮ, ᱡᱟᱛᱮ ᱡᱮᱢᱚᱱ ᱱᱮᱠᱥᱴ ᱵᱟᱨ ᱯᱮ ᱦᱚᱭᱚᱭ ᱠᱷᱟᱡ ᱫᱚ ᱩᱱ ᱥᱚᱢᱚᱭ ᱫᱚ ᱡᱮᱢᱚᱱ ᱚᱱᱟ ᱫᱚ ᱟᱞᱚ ᱡᱟᱢᱚᱜ, ᱤᱱᱠᱟ ᱢᱚᱡᱽ ᱜᱮ ᱯᱷᱨᱤ ᱜᱮ ᱤᱭᱩᱡᱚᱜ᱾ ᱟᱫᱚ ᱛᱮᱦᱮᱧᱟᱜ ᱵᱷᱤᱰᱤᱭᱳ ᱫᱚᱯᱮ ᱧᱮᱞ ᱠᱮᱫᱟ ᱯᱟᱥᱮᱡ, ᱟᱫᱚ ᱯᱮ ᱠᱩᱥᱤᱭᱟᱜ ᱠᱷᱟᱡ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱡ ᱫᱚ ᱥᱟᱵᱥᱠᱨᱟᱭᱤᱵ ᱠᱟᱛᱮ ᱜᱷᱟᱱᱴᱤ ᱫᱚ ᱫᱟᱵᱟᱣ ᱛᱟᱨᱟᱭ ᱛᱟᱵᱚᱱ ᱯᱮ᱾ ᱢᱟ ᱛᱚᱵᱮ ᱡᱚᱛᱚ ᱠᱚ ᱡᱚᱦᱟᱨ᱾